ᱥᱟᱱᱟᱢ ᱠᱚ ᱡᱚᱦᱟᱨ᱾ ᱵᱚᱭᱦᱟ ᱠᱚ, ᱢᱤᱫ ᱠᱟᱛᱷᱟᱧ ᱢᱮᱱᱮᱫᱼᱟ, ᱵᱷᱟᱹᱵᱤ ᱯᱮ ᱛᱟᱵᱚ, ᱟᱵᱚ ᱥᱚᱢᱟᱡᱽ ᱥᱩᱥᱟᱹᱨᱤᱭᱟᱹ ᱠᱚ, ᱱᱤᱭᱩᱡᱽ ᱵᱟᱞᱟ, ᱯᱚᱛᱨᱚᱠᱟᱨ ᱮᱢᱟᱱ ᱛᱮᱢᱟᱱ ᱢᱮᱱᱟᱜ ᱠᱚᱣᱟ, ᱟᱵᱚ ᱢᱟᱱᱮ ᱡᱟᱦᱟᱸ ᱤᱭᱩᱴᱩᱵᱽ ᱛᱮᱠᱚ ᱯᱷᱮᱞᱟᱣᱮᱫᱼᱟ ᱠᱷᱚᱵᱚᱨ ᱠᱚ ᱮᱢᱟᱱ ᱠᱚ, ᱵᱷᱟᱹᱵᱤ ᱯᱮ, ᱱᱩᱠᱩ ᱠᱚ ᱡᱩᱫᱤ, ᱱᱩᱠᱩ ᱥᱚᱢᱟᱡᱽ ᱥᱩᱥᱟᱹᱨᱤᱭᱟᱹ ᱟᱨ ᱱᱩᱠᱩ ᱛᱟᱵᱚ ᱱᱤᱭᱩᱡᱽ ᱵᱟᱞᱟ, ᱱᱩᱠᱩ ᱡᱩᱫᱤ ᱵᱮᱼᱢᱟᱱ ᱜᱮᱠᱚ ᱛᱟᱦᱮᱱᱟ, ᱮᱲᱮ ᱠᱚ ᱛᱟᱦᱮᱱᱟ᱾ ᱱᱚᱣᱟ ᱫᱚ ᱛᱟᱨᱟ ᱱᱤᱭᱩᱡᱽ ᱵᱟᱞᱟ ᱠᱚᱣᱟᱜ ᱤᱧ ᱢᱮᱱᱮᱫᱼᱟ, ᱥᱟᱱᱟᱢ ᱱᱤᱭᱩᱡᱽ ᱵᱟᱞᱟ ᱠᱚᱣᱟᱜ ᱫᱚ ᱵᱟᱝᱟ᱾ ᱱᱤᱭᱩᱡᱽ ᱵᱟᱞᱟ ᱦᱚᱸ ᱵᱮᱥ ᱵᱮᱥ ᱦᱚᱲ ᱢᱮᱱᱟᱜ ᱠᱚᱜᱮᱭᱟ, ᱵᱮᱥ ᱵᱮᱥ ᱱᱤᱭᱩᱡᱽ ᱠᱳᱢᱯᱟᱱᱤ ᱢᱮᱱᱟᱜ ᱜᱮᱭᱟ᱾ ᱠᱤᱱᱛᱩ ᱟᱵᱚ ᱥᱟᱱᱛᱟᱲ ᱨᱮ ᱪᱤᱠᱟᱹᱭᱮᱱᱟ, ᱛᱤᱱᱟᱹᱜ ᱜᱟᱱ ᱤᱭᱩᱴᱩᱵᱽ ᱡᱟᱦᱟᱸᱭ ᱢᱳᱵᱟᱭᱤᱞ ᱠᱚ ᱧᱟᱢ ᱜᱚᱫ ᱠᱮᱜᱼᱟ ᱡᱮ ᱵᱮᱥ ᱫᱷᱟᱨᱟ, ᱮᱱᱠᱷᱟᱱ ᱱᱤᱭᱩᱡᱽ ᱵᱟᱞᱟ ᱞᱮᱠᱟ ᱠᱚ ᱵᱩᱡᱷᱟᱹᱣᱟ᱾ ᱟᱨ ᱢᱟᱱᱮ ᱟᱵᱚᱣᱟᱜ ᱥᱚᱢᱟᱡᱽ ᱨᱮ ᱡᱟᱦᱟᱸ ᱠᱚ ᱢᱮᱱᱟ ᱚᱡᱽᱨᱟ ᱠᱚ ᱯᱟᱥᱱᱟᱣᱟ, ᱟᱨ ᱱᱩᱠᱩ ᱱᱤᱭᱩᱡᱽ ᱵᱟᱞᱟᱧ ᱢᱮᱱᱮᱫᱼᱟ᱾ ᱟᱨ ᱡᱟᱦᱟᱸᱭ ᱢᱟᱱᱮ ᱢᱤᱫᱴᱤᱡ ᱢᱟᱱᱮ ᱵᱮᱥ ᱱᱤᱭᱩᱡᱽ ᱵᱟᱞᱟ ᱡᱟᱦᱟᱸᱭ ᱠᱚ ᱢᱮᱱᱟᱜ ᱠᱚᱣᱟ, ᱩᱱᱠᱩᱣᱟᱜ ᱠᱟᱛᱷᱟ ᱫᱚ ᱱᱚᱣᱟ ᱫᱚ ᱵᱟᱹᱧ ᱢᱮᱱᱮᱫᱼᱟ᱾ ᱱᱩᱠᱩ ᱫᱚ ᱱᱩᱠᱩ ᱥᱮᱬᱟ ᱵᱷᱟᱸᱰ ᱵᱚᱫᱢᱟᱥ ᱱᱤᱭᱩᱡᱽ ᱵᱟᱞᱟ, ᱱᱩᱠᱩ ᱫᱚ ᱢᱟᱱᱮ ᱠᱮᱵᱚᱲ ᱦᱚᱲᱟᱜ ᱠᱚ ᱯᱷᱮᱞᱟᱣᱟ, ᱚᱠᱟᱨᱮ ᱠᱩᱲᱤ ᱦᱚᱯᱚᱱ ᱪᱤᱠᱟᱹᱭ ᱠᱟᱱᱟ ᱠᱚ, ᱚᱠᱚᱭ ᱚᱠᱟ ᱡᱟᱹᱛᱤ ᱨᱮ ᱚᱰᱚᱠᱚᱜ ᱠᱟᱱᱟ, ᱪᱤᱠᱟᱹᱜ ᱠᱟᱱᱟ, ᱚᱱᱟ ᱮᱴᱟᱜ ᱦᱚᱲᱟᱜ ᱠᱚ ᱚᱰᱚᱠ ᱵᱟᱲᱟᱜᱼᱟ, ᱟᱠᱚᱣᱟᱜ ᱚᱲᱟᱜ ᱨᱮ ᱪᱮᱫ ᱦᱩᱭᱩᱜᱼᱟ ᱚᱱᱟ ᱫᱚ ᱵᱟᱠᱚ ᱚᱰᱚᱠᱟ᱾ ᱡᱟᱦᱟᱱᱟᱜ ᱜᱮ ᱢᱟᱱᱮ ᱟᱸᱰ ᱥᱟᱸᱰ ᱵᱷᱟᱸᱰ ᱵᱟᱞᱟ ᱠᱚ ᱛᱟᱦᱮᱱᱟ᱾ ᱢᱟᱱ ᱞᱮ ᱡᱮ ᱱᱚᱝᱠᱟ ᱠᱚ ᱫᱮᱠᱷᱟᱜᱼᱟ, ᱥᱚᱢᱟᱡᱽ ᱠᱚ ᱥᱩᱥᱟᱹᱨ ᱞᱮᱠᱟ ᱠᱚ ᱫᱮᱠᱷᱟᱜᱼᱟ, ᱠᱤᱱᱛᱩ ᱥᱚᱢᱟᱡᱽ ᱨᱮ ᱢᱟᱱᱮ ᱦᱚᱲ ᱠᱚᱣᱟᱜ ᱤᱡᱽᱡᱚᱛ ᱠᱚ ᱥᱟᱞᱟᱜ ᱠᱚ ᱠᱷᱮᱞᱣᱟᱲᱟ, ᱠᱩᱲᱤ ᱦᱚᱯᱚᱱ ᱩᱯᱨᱮ ᱠᱚ ᱚᱛᱛᱟᱪᱟᱨᱟ᱾ ᱱᱩᱠᱩ ᱜᱮ ᱵᱷᱤᱛᱟᱹᱨ ᱵᱷᱤᱛᱟᱹᱨ ᱛᱮ᱾ ᱛᱮᱦᱮᱧ ᱢᱤᱫᱴᱤᱡ ᱦᱚᱲ ᱩᱯᱠᱟᱨ ᱠᱚ ᱪᱟᱞᱟᱣ ᱠᱟᱱᱟ, ᱚᱠᱟᱨᱮ ᱪᱚᱝ ᱢᱟᱱᱮ ᱤᱭᱟᱹ ᱠᱟᱱᱟ, ᱢᱟᱱᱮ ᱪᱮᱫ ᱠᱚ ᱢᱮᱛᱟᱜᱼᱟ, ᱢᱟᱱ ᱞᱤᱭᱟ ᱡᱟᱭ ᱦᱚᱭ ᱵᱟᱹᱨᱰᱩ ᱟᱠᱟᱱᱟ, ᱥᱮ ᱚᱲᱟᱜ ᱫᱩᱣᱟᱹᱨ ᱨᱟᱹᱯᱩᱫ ᱟᱠᱟᱱᱟ, ᱚᱸᱰᱮ ᱪᱟᱞᱟᱜ ᱟᱠᱚ ᱱᱤᱭᱩᱡᱽ ᱵᱟᱠᱷᱨᱟ, ᱠᱚᱵᱷᱟᱨᱤᱝ ᱵᱟᱠᱷᱨᱟ, ᱟᱨ ᱥᱚᱢᱟᱡᱽ ᱥᱩᱥᱟᱹᱨᱤᱭᱟᱹ ᱞᱮᱠᱟ ᱠᱚ ᱥᱚᱫᱚᱨᱚᱜᱼᱟ᱾ ᱟᱨ ᱚᱸᱰᱮᱱ ᱠᱚ ᱠᱩᱲᱤ ᱦᱚᱯᱚᱱ ᱠᱚ ᱮᱢᱟᱱ ᱛᱮᱢᱟᱱ ᱠᱚᱫᱚ ᱠᱚ ᱵᱟᱹᱲᱤᱡ ᱱᱚᱡᱚᱨ ᱛᱮᱠᱚ ᱧᱮᱞ ᱠᱚᱣᱟ᱾ ᱟᱨ ᱵᱟᱝᱠᱷᱟᱱ ᱥᱚᱢᱟᱡᱽ ᱥᱩᱥᱟᱹᱨᱤᱭᱟᱹ ᱦᱚᱲ, ᱚᱱᱟ ᱟᱨ ᱵᱟᱝᱠᱷᱟᱱ ᱱᱤᱭᱩᱡᱽ ᱵᱟᱞᱟ ᱠᱚ ᱛᱟᱵᱚ, ᱱᱩᱠᱩ ᱪᱮᱫ ᱞᱮᱠᱟᱨᱮ, ᱢᱤᱫᱴᱤᱡ ᱠᱟᱛᱷᱟᱧ ᱢᱮᱱᱮᱫᱼᱟ, ᱱᱩᱠᱩ ᱡᱟᱦᱟᱸ ᱛᱤᱱᱟᱹᱜ ᱜᱮ ᱱᱤᱭᱩᱡᱽ ᱵᱟᱞᱟ ᱛᱟᱵᱚ ᱢᱮᱱᱟᱜ ᱠᱚᱣᱟ, ᱟᱠᱚ ᱚᱲᱟᱜ ᱨᱮᱱᱟᱜ ᱫᱚ ᱚᱠᱚᱭ ᱦᱚᱸ ᱵᱟᱠᱚ ᱨᱟᱠᱟᱵᱟ᱾ ᱟᱠᱚ ᱚᱲᱟᱜ ᱨᱮ ᱪᱮᱫ ᱪᱤᱠᱟᱹᱜ ᱠᱟᱱᱟ, ᱟᱡ ᱵᱟᱹᱦᱩ ᱚᱠᱟ ᱞᱮᱠᱟᱭ ᱛᱟᱦᱮᱱ ᱠᱟᱱᱟ, ᱟᱡ ᱚᱠᱟ ᱞᱮᱠᱟᱭ ᱛᱟᱦᱮᱱ ᱠᱟᱱᱟ, ᱦᱚᱲ ᱠᱚ ᱥᱟᱞᱟᱜ ᱚᱠᱟ ᱞᱮᱠᱟᱭ ᱵᱮᱵᱷᱟᱨᱮᱜᱼᱟ, ᱟᱡᱟᱜ ᱯᱷᱳᱱ ᱨᱮ ᱛᱤᱱᱟᱹᱜ ᱠᱩᱲᱤ ᱠᱚ ᱯᱷᱳᱱᱮᱫᱼᱟ, ᱛᱤᱱᱟᱹᱜ ᱠᱩᱲᱤ ᱠᱚ ᱥᱟᱞᱟᱜ ᱮ ᱠᱟᱛᱷᱟᱜ ᱠᱟᱱᱟ, ᱛᱤᱱᱟᱹᱜ ᱠᱩᱲᱤ ᱠᱚ ᱥᱟᱞᱟᱜ ᱟᱡᱟᱜ ᱯᱷᱤᱡᱤᱠᱮᱞ ᱨᱤᱞᱮᱥᱚᱱ ᱛᱟᱦᱮᱱ ᱠᱟᱱᱟ, ᱛᱤᱱᱟᱹᱜ ᱠᱩᱲᱤ ᱠᱚ, ᱢᱟᱱᱮ ᱱᱚᱣᱟ ᱠᱚ ᱡᱚᱛᱚ ᱵᱟᱲᱟᱭᱚᱜᱼᱟ ᱯᱷᱳᱱ ᱨᱮᱱᱟᱜ ᱡᱩᱫᱤ CDR, call detail recording ᱡᱩᱫᱤ ᱟᱸᱡᱚᱢ ᱞᱮᱠᱷᱟᱱ᱾ ᱱᱚᱣᱟ ᱱᱩᱠᱩ ᱛᱤᱱᱟᱹᱜ ᱢᱟᱱᱮ ᱵᱮᱢᱟᱱ ᱜᱮᱭᱟ ᱠᱚ, ᱟᱵᱚ ᱠᱚ ᱢᱮᱛᱟ ᱵᱚᱱ ᱠᱟᱱᱟ ᱥᱚᱢᱟᱡᱽ ᱨᱮ ᱟᱞᱮ ᱞᱮ ᱢᱟᱱᱮ ᱯᱮ ᱞᱮ ᱚᱣᱟᱨᱮᱫ ᱯᱮᱭᱟ, ᱪᱤᱠᱟᱹᱭᱮᱫ ᱯᱮᱭᱟ ᱞᱮ, ᱫᱤᱥ ᱦᱩᱫᱤᱥ ᱞᱮ ᱞᱟᱹᱭ ᱟᱯᱮ ᱠᱟᱱᱟ᱾ ᱢᱟᱱ ᱞᱤᱭᱟ ᱡᱟᱭ ᱱᱩᱠᱩ ᱵᱮᱢᱟᱱ ᱜᱮᱠᱚ ᱛᱟᱦᱮᱱᱟ, ᱢᱟᱱ ᱞᱤᱭᱟ ᱡᱟᱭ, ᱤᱧ ᱵᱟᱹᱧ ᱢᱮᱱᱟ ᱠᱚ ᱵᱮᱢᱟᱱ ᱜᱮᱭᱟ᱾ ᱱᱩᱠᱩ ᱥᱚᱢᱟᱡᱽ ᱥᱩᱥᱟᱹᱨᱤᱭᱟᱹ ᱟᱨ ᱟᱵᱚ ᱯᱚᱛᱨᱚᱠᱟᱨ ᱱᱤᱭᱩᱡᱽ ᱵᱟᱞᱟ, ᱮᱱᱠᱷᱟᱱ ᱪᱮᱫ ᱪᱤᱠᱟᱹᱜᱼᱟ? ᱚᱱᱟ ᱩᱭᱦᱟᱹᱨ ᱯᱮ ᱦᱮᱸ ᱪᱮ᱾ ᱤᱧ ᱮᱲᱮ ᱵᱟᱹᱧ ᱨᱚᱲᱟ ᱢᱮᱱᱛᱮ ᱠᱟᱛᱷᱟ ᱫᱚ ᱵᱟᱹᱧ ᱢᱮᱱᱟ, ᱠᱤᱱᱛᱩ ᱢᱟᱲᱟᱝ ᱫᱚ ᱵᱟᱹᱧ ᱨᱚᱲ ᱛᱟᱦᱮᱸᱫ ᱴᱳᱴᱟᱞ ᱮᱲᱮ, ᱟᱨ ᱱᱮᱛᱟᱨ ᱦᱚᱸ ᱵᱟᱹᱧ ᱨᱚᱲ ᱜᱮᱭᱟ᱾ ᱠᱤᱱᱛᱩ ᱡᱟᱦᱟᱸᱭ ᱦᱚᱲ ᱵᱮᱥᱟᱭ, ᱤᱢᱟᱱᱫᱟᱨ ᱜᱮᱭᱟᱭ, ᱩᱱᱤ ᱫᱚ ᱡᱤᱵᱚᱱ ᱪᱟᱞᱟᱣ ᱜᱚᱫᱚᱜ ᱨᱮᱦᱚᱸ ᱵᱟᱹᱧ ᱮᱲᱮᱭᱟ, ᱩᱱᱤ ᱥᱟᱞᱟᱜ ᱜᱟᱫᱟᱨᱤ ᱵᱟᱹᱧ ᱠᱟᱹᱢᱤᱭᱟ᱾ ᱠᱤᱱᱛᱩ ᱡᱟᱦᱟᱸᱭ ᱦᱚᱲ ᱤᱧ ᱥᱟᱞᱟᱜ ᱮ ᱵᱮᱢᱟᱱᱤ ᱠᱟᱜᱼᱟ, ᱜᱟᱫᱟᱨᱤ ᱠᱟᱜᱼᱟᱭ, ᱩᱱᱤ ᱫᱚ, ᱩᱱᱤ ᱦᱚᱲ ᱡᱟᱦᱟᱸᱭ ᱤᱧ ᱠᱚᱥᱴᱚᱭ ᱮᱢ ᱠᱟᱹᱧᱟ, ᱩᱱᱤ ᱫᱚᱧ ᱮᱲᱮ ᱫᱟᱲᱮᱭᱟᱭᱟ᱾ ᱩᱱᱤ ᱫᱚᱧ ᱮᱲᱮ ᱦᱚᱸᱧ ᱮᱲᱮᱭᱟ, ᱦᱩᱭ ᱫᱟᱲᱮᱭᱟᱜᱼᱟ ᱩᱱᱤ ᱥᱟᱞᱟᱜ ᱜᱟᱫᱟᱨᱤᱧ ᱠᱟᱹᱢᱤᱭᱟ᱾ ᱡᱩᱫᱤ ᱟᱡ ᱤᱧ ᱥᱟᱞᱟᱜ ᱜᱟᱫᱟᱨᱤ ᱠᱟᱹᱢᱤ ᱫᱟᱲᱮᱭᱟᱜ ᱠᱟᱱᱟ, ᱤᱧ ᱪᱮᱫᱟᱜ ᱵᱟᱹᱧ ᱠᱟᱹᱢᱤ ᱫᱟᱲᱮᱭᱟᱜᱼᱟ ᱜᱟᱫᱟᱨᱤ? ᱤᱧ ᱛᱤᱱᱟᱹᱜ ᱤᱧ ᱮᱲᱮᱭᱟ, ᱛᱤᱱᱟᱹᱜ ᱵᱟᱹᱧ ᱮᱲᱮᱭᱟ, ᱚᱱᱟ ᱨᱮᱱᱟᱜ ᱪᱮᱫ ᱠᱷᱚᱱ ᱵᱟᱲᱟᱭᱚᱜᱼᱟ? ᱤᱧᱟᱹᱜ ᱯᱷᱳᱱ ᱨᱮ ᱡᱟᱦᱟᱸ ᱛᱤᱱᱟᱹᱜ ᱦᱚᱲ ᱠᱚᱣᱟᱜ ᱯᱷᱳᱱ ᱢᱮᱱᱟᱜᱼᱟ, ᱤᱧ ᱢᱤᱫᱴᱤᱡ ᱫᱟᱢ ᱫᱷᱟᱨᱟ ᱯᱷᱳᱱᱤᱧ ᱠᱤᱨᱤᱧ ᱟᱠᱟᱫᱼᱟ᱾ ᱤᱧ ᱨᱮᱸᱜᱮᱡ ᱦᱚᱲ ᱦᱤᱥᱟᱹᱵ ᱛᱮ 45,000 ᱜᱟᱱ ᱴᱟᱠᱟ ᱛᱤᱧ ᱠᱤᱨᱤᱧ ᱟᱠᱟᱫᱼᱟ᱾ ᱚᱱᱟ ᱠᱟᱯᱷᱤ ᱢᱮᱢᱳᱨᱤ ᱢᱮᱱᱟᱜᱼᱟ᱾ ᱱᱤᱛᱚᱜ ᱢᱟ ᱤᱢᱮᱞ ᱠᱚᱨᱮ ᱦᱚᱸ ᱢᱮᱢᱳᱨᱤ ᱥᱴᱳᱨᱚᱜ ᱠᱟᱱᱟ, ᱦᱮᱸ ᱪᱮ? ᱠᱟᱯᱷᱤ ᱢᱮᱢᱳᱨᱤ ᱢᱮᱱᱟᱜᱼᱟ ᱟᱨ ᱨᱮᱡᱩᱞᱩᱥᱚᱱ ᱦᱚᱸ ᱛᱟᱭ ᱯᱨᱟᱭ ᱴᱷᱤᱠ ᱜᱮᱭᱟ, ᱦᱮᱸ ᱪᱮ? ᱛᱚ ᱱᱚᱣᱟ ᱯᱷᱳᱱ ᱨᱮ ᱥᱯᱮᱥ ᱟᱹᱰᱤ ᱰᱷᱮᱨ ᱢᱮᱱᱟᱜᱼᱟ᱾ ᱡᱟᱦᱟᱸ ᱛᱤᱱᱟᱹᱜ ᱤᱧ ᱴᱷᱮᱱ ᱠᱚ ᱯᱷᱳᱱᱟ, ᱡᱟᱦᱟᱸᱭ ᱜᱮᱠᱚ ᱯᱷᱳᱱᱟ, ᱤᱧ ᱴᱷᱮᱱ ᱨᱮᱠᱚᱨᱰᱤᱝᱚᱜᱼᱟ᱾ ᱢᱟᱱᱮ ᱚᱱᱟ ᱨᱮᱠᱚᱨᱰᱤᱝ ᱡᱚᱛᱚ ᱦᱚᱲᱟᱜ ᱤᱧ ᱫᱚᱦᱚ ᱟᱠᱟᱫᱼᱟ᱾ ᱱᱚᱣᱟ AI ᱠᱚᱫᱚ ᱵᱟᱝ ᱠᱟᱱᱟ, ᱦᱮᱸ ᱪᱮ? AI recording ᱫᱚ ᱵᱟᱝ, ᱡᱟᱦᱟᱸ ᱛᱤᱱᱟᱹᱜ ᱦᱚᱲᱟᱜ ᱜᱮ ᱨᱮᱠᱚᱨᱰᱤᱝ ᱤᱧ ᱫᱚᱦᱚ ᱟᱠᱟᱫᱼᱟ᱾ ᱤᱧ ᱴᱷᱮᱱ ᱚᱠᱚᱭ ᱚᱠᱟ ᱞᱮᱠᱟᱭ ᱨᱚᱲ ᱠᱟᱱᱟ, ᱚᱠᱟ ᱞᱮᱠᱟᱭ ᱠᱟᱹᱢᱤ ᱠᱟᱱᱟ, ᱚᱱᱟ ᱴᱷᱤᱠᱟᱹᱜᱼᱟ᱾ ᱢᱟᱱ ᱞᱤᱭᱟ ᱡᱮ ᱢᱤᱫᱴᱤᱡ ᱮᱠᱡᱟᱢᱯᱚᱞ ᱤᱧ ᱮᱢᱟᱯᱮ ᱠᱟᱱᱟ᱾ ᱢᱤᱫᱴᱤᱡ ᱱᱤᱭᱩᱡᱽ ᱵᱟᱞᱟ ᱢᱮᱱᱟᱭᱟ, ᱪᱮᱫ ᱨᱤᱱᱤᱡ ᱱᱤᱭᱩᱡᱽ ᱵᱟᱞᱟ ᱠᱟᱱᱟᱭ ᱚᱱᱟ ᱫᱚ ᱵᱟᱹᱧ ᱵᱟᱲᱟᱭᱟ᱾ ᱩᱱᱤ ᱟᱨ ᱢᱤᱫᱴᱤᱡ ᱱᱤᱭᱩᱡᱽ ᱵᱟᱞᱟ ᱥᱟᱞᱟᱜ ᱠᱤᱱ ᱡᱚᱴᱟᱜᱼᱟ᱾ ᱮᱱᱠᱷᱟᱱ ᱩᱱᱤ ᱱᱤᱭᱩᱡᱽ ᱵᱟᱞᱟᱭ ᱢᱤᱛᱟᱹᱧ ᱠᱟᱱᱟ, ᱟᱹᱞᱤᱧ ᱫᱚ ᱩᱱᱤ ᱥᱟᱞᱟᱜ ᱫᱚ ᱵᱟᱹᱞᱤᱧ ᱯᱚᱴᱟᱜᱼᱟ, ᱪᱚᱴ ᱪᱚᱴ ᱜᱮᱞᱤᱧ ᱯᱚᱴᱟᱜᱼᱟ, ᱪᱚᱴ ᱪᱚᱴ ᱜᱮᱞᱤᱧ ᱯᱚᱴᱟᱜᱼᱟ, ᱥᱟᱹᱨᱤ ᱛᱮᱫᱚ ᱵᱟᱹᱞᱤᱧ ᱯᱚᱴᱟᱜᱼᱟ᱾ ᱟᱪᱪᱷᱟ, ᱴᱷᱤᱠ ᱜᱮᱭᱟᱧ ᱢᱮᱛᱟᱭ ᱠᱟᱱᱟ᱾ ᱟᱫᱚ ᱢᱮᱱᱟ, ᱩᱱᱤ ᱱᱤᱭᱩᱡᱽ ᱵᱟᱞᱟ ᱵᱟᱹᱦᱩ ᱢᱟ ᱠᱚᱲᱟ ᱠᱚ ᱥᱟᱞᱟᱜ ᱟᱹᱰᱤ ᱡᱳᱨ ᱥᱟᱹᱜᱟᱹᱭ ᱫᱚᱦᱚᱭᱟ, ᱟᱹᱰᱤ ᱰᱷᱮᱨ ᱠᱚ ᱥᱟᱞᱟᱜ᱾ ᱮᱱᱠᱷᱟᱱ ᱢᱮᱱᱮᱫᱼᱟ, ᱩᱱᱤᱭᱟᱜ ᱱᱚᱢᱵᱚᱨ ᱛᱟᱞᱟᱝ ᱤᱢᱟᱹᱧ ᱢᱮᱥᱮ᱾ ᱪᱮᱫ ᱨᱤᱱᱤᱡ ᱠᱟᱱ ᱪᱚ ᱩᱱᱤ ᱱᱤᱭᱩᱡᱽ ᱵᱟᱞᱟ, ᱵᱟᱝ ᱫᱚ ᱪᱮᱫ ᱛᱟᱭ ᱧᱩᱛᱩᱢ, ᱚᱱᱟ ᱠᱚᱱᱯᱷᱟᱨᱢ ᱵᱟᱹᱧ ᱵᱩᱡᱷᱟᱹᱣᱮᱫᱼᱟ᱾ ᱡᱟᱦᱟᱸ ᱨᱟᱢ ᱨᱟᱭ ᱪᱮ ᱪᱷᱳᱴᱨᱟᱭ ᱪᱮ ᱪᱷᱳᱴᱨᱟᱭ ᱪᱮ ᱢᱮᱜᱷᱨᱟᱭ ᱪᱮ ᱪᱮᱫ ᱪᱚ ᱪᱷᱳᱴᱨᱟᱭ ᱯᱟᱞᱛᱚ ᱪᱮ ᱦᱩᱭ ᱫᱟᱲᱮᱭᱟᱜᱼᱟ, ᱪᱮᱫ ᱪᱚᱝ ᱚᱱᱠᱟ ᱱᱤᱭᱩᱡᱽ ᱵᱟᱞᱟ ᱢᱤᱫᱴᱤᱡ ᱢᱮᱱᱟᱭᱟ ᱥᱮ᱾ ᱩᱱᱤ ᱢᱤᱛᱟᱹᱧ ᱠᱟᱱᱟ, ᱟᱡ ᱥᱟᱞᱟᱜ ᱡᱟᱦᱟᱸᱭ ᱢᱟᱱᱮ ᱤᱭᱟᱹ ᱜᱮ, ᱤᱱᱴᱤᱢᱮᱴ ᱜᱮ, ᱩᱱᱤ ᱟᱡ ᱵᱟᱹᱦᱩᱣᱟᱜ ᱱᱚᱢᱵᱚᱨᱮ ᱧᱟᱢ ᱠᱟᱱᱟ᱾ ᱟᱫᱚ ᱪᱤᱠᱟᱹᱛᱮ ᱩᱱᱤ ᱡᱟᱦᱟᱸᱭ ᱢᱟᱲᱟᱝᱤᱡ ᱱᱤᱭᱩᱡᱽ ᱵᱟᱞᱟ ᱪᱮ, ᱩᱱᱤ ᱟᱹᱞᱤᱧ ᱡᱚᱴᱟᱣ ᱞᱤᱧ ᱛᱟᱦᱮᱸ ᱠᱟᱱᱟ᱾ ᱟᱫᱚ ᱩᱱᱠᱤᱱ ᱵᱮᱢᱟᱱ ᱜᱮᱭᱟ ᱠᱤᱱ ᱦᱟᱲᱟᱢ ᱵᱩᱲᱦᱤ, ᱢᱟᱱᱮ ᱥᱮᱠᱥ ᱨᱮᱠᱮᱴᱥ, ᱚᱱᱟᱨᱮ ᱢᱟᱱᱮ ᱤᱱᱰᱟᱞᱡᱮᱱᱥ ᱤᱱᱵᱷᱚᱞᱵᱷ ᱢᱮᱱᱟᱜ ᱠᱤᱱᱟ᱾ ᱠᱷᱟᱱ ᱱᱩᱭ ᱟᱡᱤᱡ ᱡᱚᱴᱟᱣ ᱜᱮ ᱢᱤᱛᱟᱹᱧ ᱠᱟᱱᱟ, "ᱟᱨᱮ ᱟᱹᱵᱤᱱ ᱢᱟᱵᱤᱱ ᱡᱚᱴᱟᱣ ᱤᱧ ᱢᱮᱛᱟᱭ ᱠᱟᱱᱟ, ᱟᱡ ᱵᱟᱹᱦᱩᱣᱟᱜ ᱯᱷᱳᱱ ᱱᱚᱢᱵᱚᱨᱮᱢ ᱧᱟᱢ ᱠᱟᱱᱟ?" ᱟᱫᱚ ᱢᱮᱱᱟ, "ᱤᱧ ᱟᱡ ᱵᱟᱹᱦᱩ ᱠᱟᱹᱡ ᱤᱧ ᱞᱟᱹᱠᱛᱤ ᱧᱚᱜ ᱟᱭ ᱠᱟᱱᱟ, ᱤᱭᱩᱡᱽ ᱧᱚᱜ ᱟᱹᱧ," ᱢᱮᱱᱟ᱾ ᱪᱤᱠᱟᱹᱛᱮ ᱟᱡ ᱟᱹᱰᱤ ᱨᱳᱢᱟᱱᱴᱤᱠᱚᱜ ᱠᱟᱱᱟᱭ, ᱟᱹᱰᱤ ᱰᱷᱮᱨ᱾ ᱤᱧ ᱦᱚᱸ ᱢᱮᱛᱟᱭ ᱠᱟᱹᱱᱟᱹᱧ, "ᱥᱟ, ᱟᱹᱵᱤᱱ ᱵᱤᱱ ᱡᱚᱴᱟᱣ ᱠᱟᱱᱟ ᱩᱱᱟᱹᱜ, ᱟᱨ ᱩᱱᱤᱭᱟᱜ ᱱᱚᱢᱵᱚᱨ ᱴᱷᱤᱠ ᱜᱮᱭᱟ, ᱮᱢᱟᱢᱟᱹᱧ," ᱢᱮᱛᱟᱭ ᱠᱟᱹᱱᱟᱹᱧ᱾ ᱱᱤᱛᱚᱜ ᱱᱚᱣᱟ ᱯᱷᱳᱱ ᱨᱮᱢᱟ ᱛᱤᱧ ᱟᱫ ᱟᱠᱟᱱᱟ, ᱟᱨ ᱢᱤᱫᱴᱤᱡ ᱯᱷᱳᱱ ᱨᱮ ᱯᱟᱞᱮᱫ ᱢᱮᱱᱟᱜ, ᱤᱧ ᱧᱮᱞᱮᱫᱼᱟ, ᱦᱮᱸ ᱪᱮ᱾ ᱚᱱᱠᱟᱧ ᱮᱢᱟᱢᱟᱹᱧ ᱢᱮᱛᱟᱫ ᱫᱮᱭᱟ, ᱦᱮᱸ ᱪᱮ᱾ ᱵᱟᱠᱷᱟᱱ ᱚᱠᱟ ᱨᱮᱪᱚᱝ ᱢᱮᱱᱟᱜ, ᱤᱧ ᱟᱫ ᱟᱠᱟᱫᱼᱟ᱾ ᱤᱧ ᱢᱮᱱᱟ, "ᱥᱟᱞᱟ, ᱟᱢ ᱩᱱᱤ ᱵᱟᱹᱦᱩᱢ ᱯᱚᱴᱟᱣᱮᱭᱟ, ᱪᱮᱫ ᱮᱢ ᱪᱤᱠᱟᱹᱭᱟ? ᱟᱨ ᱤᱧ ᱪᱮᱫᱟᱜ ᱤᱧ ᱮᱢᱟᱢᱟ? ᱤᱧ ᱪᱮᱫᱟᱜ ᱚᱱᱟ ᱨᱮᱱᱟᱜ ᱯᱟᱯ ᱤᱧ ᱦᱟᱹᱨ ᱡᱚᱝᱟᱜᱼᱟ?" ᱦᱮᱸ ᱪᱮ᱾ ᱛᱚ ᱵᱟᱹᱱᱩᱜ ᱟᱱᱟᱝ ᱤᱧ ᱢᱮᱛᱟᱭ ᱠᱟᱱᱟ, ᱚᱠᱟ ᱨᱮᱪᱚᱝ ᱟᱫ ᱟᱠᱟᱱᱟ᱾ ᱛᱟᱭᱱᱚᱢ ᱵᱟᱨ ᱯᱮ ᱫᱷᱟᱣ ᱠᱚᱭ ᱵᱟᱲᱟ ᱠᱤᱫᱤᱧᱟ, ᱵᱟᱹᱱᱩᱜ ᱟᱱᱟᱝ ᱤᱧ ᱢᱮᱛᱟᱫ ᱛᱮ ᱠᱷᱟᱱ ᱵᱷᱤᱛᱟᱹᱨ ᱵᱷᱤᱛᱟᱹᱨ ᱛᱮ ᱨᱟᱹᱜᱤᱭᱮᱱᱟᱭ᱾ ᱠᱤᱪᱷᱩ ᱫᱤᱱ ᱯᱚᱨᱮᱧ ᱢᱮᱛᱟᱭ ᱠᱟᱱᱟ, ᱩᱱᱤ ᱱᱤᱭᱩᱡᱽ ᱵᱟᱞᱟ, "ᱪᱮᱫ ᱞᱮᱠᱟ ᱛᱟᱞᱟᱝ?" ᱢᱮᱛᱟᱭ ᱠᱟᱹᱱᱟᱹᱧ, "ᱩᱱᱤ ᱥᱟᱞᱟᱜ ᱮᱢ ᱡᱚᱴᱟᱜ ᱠᱟᱱᱟ ᱪᱮ ᱵᱟᱝ, ᱩᱱᱤ ᱠᱚᱲᱟ ᱥᱟᱞᱟᱜ, ᱡᱟᱦᱟᱸᱭ ᱟᱡ ᱵᱟᱹᱦᱩᱢ ᱫᱚᱨᱠᱟᱨᱟᱭ ᱠᱟᱱ ᱛᱟᱦᱮᱸᱫ?" ᱢᱟᱱᱮ, "ᱵᱟᱹᱧ ᱡᱚᱴᱟᱜ ᱠᱟᱱᱟ᱾" ᱤᱫᱩᱧ ᱢᱮᱛᱟᱭ ᱠᱟᱱᱟ, "ᱡᱚᱴᱟᱜ ᱠᱟᱱᱟᱢ ᱯᱟᱪᱮᱫ?" "ᱵᱟᱝᱟ, ᱵᱟᱹᱧ ᱡᱚᱴᱟᱜ ᱠᱟᱱᱟ᱾" "ᱛᱤᱱᱟᱹᱜ ᱫᱤᱱ ᱵᱟᱢ ᱡᱚᱴᱟᱣ ᱠᱟᱱᱟ?" ᱡᱟᱣ ᱜᱤᱧ ᱠᱩᱞᱤᱭᱮᱭᱟ, ᱢᱟᱱᱮ, "ᱱᱤᱱᱟᱹᱜ ᱫᱤᱱ ᱵᱟᱹᱧ ᱡᱚᱴᱟᱣ ᱠᱟᱱᱟ, ᱦᱟᱱᱟᱹᱜ ᱫᱤᱱ ᱵᱟᱹᱧ ᱡᱚᱴᱟᱣ ᱠᱟᱱᱟ, ᱦᱟᱱᱟᱹᱜ ᱫᱤᱱ ᱵᱟᱹᱧ ᱡᱚᱴᱟᱣ ᱠᱟᱱᱟ," ᱚᱱᱠᱟᱧ ᱞᱟᱹᱭᱟ᱾ ᱛᱚ ᱢᱤᱫ ᱫᱷᱟᱣ, ᱢᱟᱱᱮ, ᱦᱟᱯᱮ ᱥᱮ ᱱᱩᱭ ᱩᱯᱚᱨᱮ ᱱᱚᱡᱚᱨ ᱦᱩᱭᱩᱜᱼᱟ᱾ ᱩᱱᱤ ᱛᱟᱭᱱᱚᱢ ᱪᱮᱫ ᱪᱤᱠᱟᱹᱭᱮᱱᱟ, ᱩᱱᱤ ᱡᱟᱦᱟᱸᱭ ᱛᱟᱭ ᱟᱡᱤᱡ ᱱᱟᱦᱟᱜ ᱯᱟର୍ᱴᱤ ᱢᱮᱱᱟᱭᱟ, ᱡᱟᱦᱟᱸᱭ ᱟᱡ ᱵᱟᱹᱦᱩ ᱠᱮ ᱟᱡ ᱵᱟᱹᱲᱤᱡ ᱥᱟᱱᱟᱭᱮ ᱠᱟᱱᱟ, ᱩᱱᱠᱤᱱ ᱡᱚᱴᱟᱣ ᱮᱱᱟ ᱠᱤᱱ, ᱢᱤᱫ ᱫᱷᱟᱣ ᱰᱷᱟᱜᱟᱢ ᱦᱟᱴ ᱠᱤᱱ ᱪᱟᱞᱟᱣ ᱮᱱᱟ᱾ ᱤᱧ ᱨᱮᱱ ᱢᱮᱱᱟᱜ ᱠᱚᱣᱟ ᱡᱟᱥᱩᱥ, ᱱᱤᱜᱽᱨᱟᱱᱤ ᱠᱚ ᱫᱚᱦᱚ ᱞᱟᱜᱼᱟ᱾ ᱰᱷᱟᱜᱟᱢ ᱦᱟᱴ ᱠᱤᱱ ᱪᱟᱞᱟᱣ ᱮᱱᱟ, ᱡᱚᱴᱟᱣ ᱮᱱᱟ ᱠᱤᱱ, ᱧᱩ ᱠᱮᱜᱼᱟ ᱠᱚ, ᱡᱚᱢ ᱠᱮᱜᱼᱟ ᱠᱚ, ᱫᱟᱬᱟ ᱵᱟᱲᱟ ᱠᱮᱜᱼᱟ ᱠᱚ, ᱦᱮᱡ ᱮᱱᱟ ᱠᱚ᱾ ᱠᱷᱚᱵᱚᱨ ᱢᱟ ᱤᱧᱤᱧ ᱵᱟᱰᱟᱭ ᱟᱠᱟᱫ ᱜᱮᱭᱟ, ᱤᱧ ᱢᱟ ᱱᱤᱭᱩᱡᱽ ᱵᱟᱞᱟ ᱠᱚᱣᱟᱜ ᱱᱤᱭᱩᱡᱽ ᱛᱮᱭᱟᱨ ᱥᱟᱱᱟᱧ ᱠᱟᱱᱟ᱾ ᱤᱧ ᱱᱚᱣᱟ ᱢᱤᱫᱴᱤᱡ ᱱᱚᱝᱠᱟᱧ ᱠᱟᱹᱢᱤᱭᱟ, ᱱᱤᱭᱩᱡᱽ ᱵᱟᱞᱟ ᱠᱚᱣᱟᱜ ᱱᱤᱭᱩᱡᱽ ᱤᱧ ᱛᱮᱭᱟᱨᱟ᱾ ᱠᱷᱚᱵᱚᱨᱤᱧ ᱵᱟᱰᱟᱭ ᱠᱮᱜᱼᱟ ᱡᱮ ᱩᱱᱤ ᱱᱤᱭᱩᱡᱽ ᱵᱟᱞᱟ, ᱩᱱᱤ ᱟᱡᱤᱡ ᱯᱟᱨᱴᱤ ᱛᱟᱭ ᱱᱟᱦᱟᱜ ᱢᱤᱫᱴᱤᱡ ᱰᱤᱯᱟᱨᱴᱢᱮᱱᱴ ᱵᱟᱞᱟ ᱱᱤᱭᱩᱡᱽ, ᱩᱱᱤ ᱟᱡ ᱵᱟᱹᱦᱩ ᱠᱮ ᱡᱟᱦᱟᱸᱭ ᱴᱟᱨᱜᱮᱴ ᱟᱠᱟᱫᱮᱭᱟ, ᱩᱱᱠᱤᱱ ᱡᱚᱴᱟᱣ ᱟᱛᱮ ᱠᱤᱱ ᱪᱟᱞᱟᱣ ᱠᱟᱱᱟ ᱰᱷᱟᱜᱟᱢ ᱦᱟᱴ᱾ ᱡᱤᱞ ᱠᱚᱠᱤᱱ ᱡᱚᱢ ᱵᱟᱲᱟ ᱠᱮᱜᱼᱟ, ᱥᱩᱠᱨᱤ ᱡᱤᱞ ᱠᱚ ᱮᱢᱟᱱ ᱠᱚ᱾ ᱛᱟᱭᱱᱚᱢ ᱫᱚᱥᱟᱨ ᱯᱮᱥᱟᱨᱤᱧ ᱢᱮᱛᱟᱭ ᱠᱟᱱᱟ, ᱟᱪᱪᱷᱟ, ᱢᱤᱫ ᱫᱤᱱ ᱯᱷᱳᱱᱟᱭ ᱠᱟᱱᱟ, "ᱪᱮᱞᱮ ᱛᱟᱞᱟᱝ?" ᱢᱮᱛᱟᱭ ᱠᱟᱹᱱᱟᱹᱧ, "ᱦᱟᱹᱱᱤ ᱛᱟᱵᱚ ᱢᱤᱰᱤᱭᱟ ᱵᱟᱞᱟ ᱥᱟᱞᱟᱜ ᱮᱢ ᱧᱟᱯᱟᱢ ᱠᱟᱱᱟ ᱪᱮ ᱵᱟᱝ?" ᱱᱮᱛᱟᱨ ᱵᱟᱝᱟ, ᱢᱟᱱᱮ ᱵᱟᱹᱧ ᱧᱟᱯᱟᱢ ᱟᱠᱟᱱᱟ᱾ ᱛᱤᱱᱟᱹᱜ ᱫᱤᱱ? ᱟᱨᱦᱚᱸᱧ ᱢᱮᱛᱟᱭ ᱠᱟᱱᱟ, ᱵᱟᱝ, ᱟᱹᱰᱤ ᱫᱤᱱ ᱦᱩᱭᱱᱟ, ᱦᱮᱸ, 2-3 ᱢᱟᱥ ᱜᱟᱱ ᱦᱩᱭᱱᱟ ᱯᱟᱞᱮ ᱵᱟᱹᱧ᱾ ᱴᱷᱤᱠ ᱜᱮᱭᱟᱧ ᱢᱮᱛᱟᱭ ᱠᱟᱱᱟ, ᱴᱷᱤᱠ ᱜᱮᱭᱟᱧ ᱢᱮᱛᱟᱭ ᱠᱟᱱᱟ᱾ ᱟᱨ ᱠᱤᱪᱷᱩ ᱰᱮᱨᱤ ᱯᱚᱨᱮᱧ ᱯᱷᱳᱱ ᱟᱫᱮᱭᱟ, ᱢᱮᱛᱟᱭ ᱠᱟᱹᱱᱟᱹᱧ, ᱛᱟᱞᱟᱝ ᱮᱢ ᱮᱲᱮᱭᱤᱧ ᱠᱟᱱᱟ᱾ ᱮᱲᱮᱭᱮᱱ ᱢᱮᱧ ᱪᱤᱠᱟᱹᱛᱮ? ᱢᱮᱛᱟᱭ ᱠᱟᱹᱱᱟᱹᱧ, ᱥᱟᱱᱰᱮ ᱦᱤᱞᱳᱜ ᱰᱟᱜᱟᱢ ᱦᱟᱴ ᱵᱤᱱ ᱪᱟᱞᱟᱣ ᱞᱮᱱᱟ ᱯᱟᱨᱟ, ᱥᱩᱠᱨᱤ ᱡᱤᱞ ᱠᱚ ᱪᱮᱫ ᱠᱚᱵᱤᱱ ᱡᱚᱢᱮᱫᱼᱟ ᱵᱤᱱ, ᱧᱩᱭᱮᱫᱼᱟ ᱵᱤᱱ, ᱫᱟᱬᱟᱱ ᱠᱟᱱᱟ ᱵᱤᱱ, ᱟᱨ ᱪᱮᱫ ᱞᱮᱠᱟᱨᱮᱢ ᱢᱮᱱᱟ ᱩᱱᱤ ᱥᱟᱞᱟᱜ ᱵᱟᱢ ᱧᱟᱯᱟᱢ ᱠᱟᱱᱟ? ᱥᱟᱞᱟ, ᱤᱧ ᱡᱚᱴᱟᱣ ᱠᱟᱹᱱᱟᱹᱧ ᱟᱢ ᱥᱟᱞᱟᱜ ᱟᱨ ᱟᱢ ᱤᱱᱴᱤᱢᱮᱴ ᱤᱧ ᱵᱷᱟᱹᱵᱤᱭᱮᱫ ᱢᱮ ᱛᱟᱦᱮᱸᱫ, ᱜᱟᱫᱫᱟᱨᱤᱢ ᱠᱟᱹᱢᱤ ᱠᱟᱱᱟ᱾ ᱮᱠᱪᱩᱭᱮᱞᱤ ᱩᱱᱤ ᱫᱚ ᱤᱧ ᱥᱟᱞᱟᱜ ᱪᱮᱫ ᱪᱤᱠᱟᱹᱭ ᱜᱟᱫᱫᱟᱨᱤ ᱠᱟᱹᱢᱤ ᱠᱟᱱ ᱛᱟᱦᱮᱱᱟ᱾ ᱩᱱᱤ ᱟᱡ ᱵᱟᱹᱦᱩᱣᱟᱜ ᱱᱚᱢᱵᱚᱨ ᱵᱟᱹᱧ ᱮᱢᱟᱫ ᱛᱮ ᱩᱱᱤ ᱮᱲᱮᱧ ᱠᱟᱱ ᱛᱟᱦᱮᱱᱟ᱾ ᱟᱨ ᱟᱡ ᱵᱟᱹᱦᱩᱣᱟᱜ ᱱᱚᱢᱵᱚᱨ ᱵᱟᱹᱧ ᱮᱢᱟᱫ ᱛᱟᱭᱟ, ᱵᱟᱥᱛᱚᱵᱤᱠ ᱨᱮ ᱠᱟᱛᱷᱟ, ᱚᱠᱚᱭ ᱨᱮᱱᱟᱜ ᱵᱟᱹᱦᱩᱣᱟᱜ ᱱᱚᱢᱵᱚᱨ ᱤᱧ ᱪᱮᱫᱟᱜ ᱤᱧ ᱮᱢ ᱵᱟᱲᱟ ᱠᱚᱣᱟ? ᱦᱮᱸ ᱪᱮ? ᱟᱫᱚ ᱵᱟᱹᱧ ᱮᱢᱟᱫ ᱛᱟᱭᱟ, ᱮᱱᱠᱷᱟᱱ ᱩᱱᱤ ᱨᱟᱹᱜᱤᱭᱟᱫ ᱫᱤᱧᱟᱭ᱾ ᱨᱟᱹᱜᱤᱭᱟᱫ ᱫᱤᱧ ᱛᱮᱧ ᱢᱮᱛᱟᱭ ᱠᱟᱱᱟ, "ᱟᱨ ᱱᱮᱛᱟᱨ ᱵᱤᱱ ᱧᱟᱯᱟᱢ ᱵᱟᱲᱟᱜ ᱠᱟᱱᱟ ᱪᱮ ᱵᱟᱝ ᱩᱱᱤ ᱥᱟᱞᱟᱜ?" ᱵᱟᱝᱟᱭ ᱢᱮᱱᱮᱫᱼᱟ᱾ ᱟᱨ ᱱᱚᱛᱮ ᱫᱚᱠᱤᱱ ᱡᱚᱴᱟᱜ ᱠᱟᱱᱟ ᱪᱮ? ᱟᱫᱚᱧ ᱢᱮᱛᱟᱭ ᱠᱟᱱᱟ, "ᱡᱚᱴᱟᱜ ᱠᱟᱱᱟ ᱵᱤᱱ?" ᱟᱫᱚ ᱢᱮᱱᱟ, "ᱪᱮᱫ ᱞᱮᱠᱟᱨᱮᱢ ᱵᱟᱲᱟᱭ ᱫᱟᱲᱮᱭᱟᱜ ᱠᱟᱱᱟ?" ᱢᱮᱛᱟᱭ ᱠᱟᱱᱟ, "ᱰᱷᱟᱜᱟᱢ ᱦᱟᱴ ᱨᱮ ᱧᱮᱞ ᱟᱠᱟᱫ ᱢᱮᱭᱟ ᱠᱚ ᱦᱚᱲ᱾" ᱟᱫᱚᱧ ᱢᱮᱛᱟᱭ ᱠᱟᱱᱟ, ᱢᱟᱱᱮ, ᱟᱫᱚ ᱡᱚᱴᱟᱣ ᱮᱱᱟᱹᱧ, ᱪᱤᱠᱟᱹᱭᱮᱱᱟᱹᱧ, ᱤᱧᱟᱹᱜ ᱠᱩᱥᱤ, ᱤᱧ ᱡᱟᱦᱟᱸᱭ ᱥᱟᱞᱟᱜ ᱤᱧ ᱡᱚᱴᱟᱜᱼᱟ, ᱵᱟᱹᱧ ᱡᱚᱴᱟᱜᱼᱟ, ᱟᱢ ᱪᱮᱫ ᱤᱧ ᱞᱟᱹᱭ ᱟᱢᱟ, ᱚᱱᱠᱟᱧ ᱠᱟᱱᱟ᱾ ᱟᱫᱚᱧ ᱢᱮᱛᱟᱭ ᱠᱟᱱᱟ, ᱚᱱᱟ ᱠᱟᱛᱷᱟ ᱫᱚ ᱵᱟᱝᱟ, ᱡᱮᱦᱮᱛᱩ ᱟᱞᱟᱝᱟᱜ ᱠᱟᱛᱷᱟ ᱵᱟᱨᱛᱟ ᱴᱷᱤᱠ ᱜᱮᱞᱟᱝ ᱪᱟᱞᱟᱜ ᱠᱟᱱᱟ, ᱟᱢ ᱟᱹᱰᱤ ᱰᱷᱮᱨᱮᱢ ᱫᱷᱚᱢᱠᱟᱣ ᱫᱷᱚᱢᱠᱤᱭᱤᱧ ᱠᱟᱱᱟᱧ ᱢᱮᱛᱟᱭ ᱠᱟᱱᱟ᱾ ᱯᱩᱨᱟᱹ ᱫᱷᱚᱢᱠᱟᱣ ᱠᱤᱫᱤᱧᱟ ᱟᱹᱰᱤ ᱰᱷᱮᱨ, ᱢᱟᱱᱮ ᱫᱟᱞ ᱥᱟᱱᱟ ᱜᱚᱫ ᱠᱚᱫᱮ ᱠᱟᱱᱟ, ᱢᱟᱱᱮ ᱯᱷᱳᱱ ᱛᱮ ᱚᱱᱠᱟᱭ ᱫᱷᱚᱢᱠᱟᱣᱤᱧ ᱠᱟᱱᱟ᱾ ᱟᱫᱚᱧ ᱢᱮᱛᱟᱭ ᱠᱟᱱᱟ, ᱵᱟᱹᱵᱩ ᱜᱤᱫᱽᱨᱟᱹ, ᱟᱢ ᱫᱚ ᱦᱚᱞᱟ ᱢᱟᱫᱷᱮᱨᱮᱢ ᱡᱟᱱᱟᱢ ᱟᱠᱟᱱᱟᱧ ᱢᱮᱛᱟᱭ ᱠᱟᱱᱟ᱾ ᱤᱧ ᱛᱤᱱ ᱡᱚᱦᱚᱜ ᱡᱟᱣᱟᱱ ᱞᱮᱱᱟᱹᱧ, ᱫᱟᱬᱟ ᱵᱟᱲᱟᱭ ᱠᱟᱱ ᱛᱟᱦᱮᱸᱧ, ᱩᱱ ᱡᱚᱦᱚᱜ ᱫᱚ ᱟᱢ ᱞᱮᱠᱟᱱ ᱜᱤᱫᱽᱨᱟᱹ ᱫᱚ ᱪᱩᱲᱩ ᱛᱤᱧ ᱡᱚᱨᱭᱟ ᱚᱰᱚᱠᱮᱫ ᱠᱚ ᱛᱟᱦᱮᱸᱫ᱾ ᱚᱱᱠᱟ ᱟᱫᱤᱧ ᱩᱱᱤ ᱱᱤᱭᱩᱡᱽ ᱵᱟᱞᱟᱧ ᱢᱮᱛᱟᱭ ᱥᱟᱞᱟᱜ ᱠᱟᱱᱟ, ᱜᱟᱫᱫᱟᱨᱤᱧ ᱢᱮᱛᱟᱭ ᱠᱟᱱᱟ, ᱡᱟᱦᱟᱸᱭ ᱥᱟᱞᱟᱜ ᱮᱢ ᱡᱚᱴᱟᱣ ᱠᱟᱱᱟ, ᱡᱟᱦᱟᱸᱭ ᱥᱟᱞᱟᱜ ᱱᱤᱭᱩᱡᱽ ᱵᱤᱱ ᱠᱚᱵᱷᱚᱨᱮᱜᱼᱟ, ᱩᱱᱤ ᱵᱟᱹᱦᱩᱣᱟᱜ ᱱᱚᱢᱵᱚᱨᱮᱢ ᱧᱟᱢ ᱠᱟᱱᱟᱧ ᱢᱮᱛᱟᱭ ᱠᱟᱱᱟ, ᱦᱮᱸ ᱪᱮ? ᱟᱨ ᱤᱧ ᱢᱮᱛᱟᱭ ᱠᱟᱹᱱᱟᱹᱧ, ᱱᱚᱣᱟᱧ ᱞᱟᱹᱭ ᱟᱠᱟᱫ ᱢᱮᱭᱟ ᱡᱮ ᱪᱮᱫ ᱛᱟᱢ ᱦᱩᱭᱩᱜᱼᱟ ᱵᱟᱲᱟᱭᱟ? ᱢᱮᱛᱟᱭ ᱠᱟᱹᱱᱟᱹᱧ, ᱢᱟᱱᱮ ᱵᱟᱠᱚ ᱯᱟᱹᱛᱭᱟᱹᱜᱼᱟ ᱟᱢᱟᱜ ᱠᱟᱛᱷᱟ᱾ ᱵᱟᱠᱚ ᱯᱟᱹᱛᱭᱟᱹᱜᱼᱟ ᱪᱮᱫ? ᱤᱧᱟᱹᱜ ᱯᱷᱳᱱ ᱟᱠᱟᱫᱤᱧᱟᱢ, ᱤᱧ ᱯᱷᱳᱱ ᱟᱛᱮ ᱩᱱᱤᱭᱟᱜ ᱱᱚᱢᱵᱚᱨᱮᱢ ᱠᱚᱭᱤᱧ ᱠᱟᱱ ᱛᱟᱦᱮᱸᱫ, ᱡᱟᱦᱟᱸ ᱛᱤᱱᱟᱹᱜ ᱜᱮ ᱟᱢ ᱩᱱᱤᱭᱟᱜ ᱵᱤᱥᱚᱭ ᱛᱮᱢ ᱠᱟᱛᱷᱟ ᱟᱠᱟᱱᱟ ᱤᱧ ᱥᱟᱞᱟᱜ, ᱟᱨ ᱤᱧ ᱠᱟᱛᱷᱟ ᱟᱠᱟᱱᱟ ᱟᱢ ᱥᱟᱞᱟᱜ, ᱚᱠᱟ ᱦᱤᱞᱳᱜ ᱯᱟᱹᱨᱣᱟᱹ ᱧᱩᱭ ᱢᱮᱛᱟᱢ ᱠᱟᱱ ᱛᱟᱦᱮᱱᱟ, ᱱᱮᱰᱟᱭᱮᱫ ᱢᱮ ᱛᱟᱦᱮᱸᱫ, ᱮᱲᱮ ᱠᱮᱫ ᱢᱮᱭᱟᱭ, ᱚᱱᱟᱢ ᱨᱟᱹᱜᱤ ᱞᱮᱱᱟ ᱤᱱᱟᱹ ᱦᱤᱞᱳᱜ᱾ ᱤᱱᱟᱹ ᱦᱤᱞᱳᱜ ᱛᱤᱱᱟᱹᱜ ᱠᱚᱥᱴᱚᱢ ᱵᱩᱡᱷᱟᱹᱣ ᱠᱟᱜᱼᱟ, ᱟᱢ ᱢᱮᱱᱮᱫᱼᱟ, ᱩᱱᱤ ᱢᱤᱰᱤᱭᱟ ᱵᱟᱞᱟᱭ ᱮᱲᱮ ᱠᱤᱫᱤᱧᱟ, ᱥᱟᱞᱟ ᱟᱹᱰᱤ ᱡᱳᱨᱤᱧ ᱨᱟᱹᱜᱤᱭᱟᱭ ᱠᱟᱱᱟ, ᱟᱹᱰᱤ ᱡᱳᱨᱤᱧ ᱨᱟᱹᱜᱤᱭᱟᱭ ᱠᱟᱱᱟ, ᱜᱟᱫᱫᱟᱨᱤ ᱠᱟᱹᱢᱤ ᱠᱮᱜᱼᱟᱭ, ᱯᱩᱨᱟᱹᱢ ᱥᱮᱸᱜᱮᱞ ᱞᱮᱠᱟᱢ ᱨᱟᱹᱜᱤᱭᱟᱭ ᱠᱟᱱᱟ, ᱤᱧ ᱴᱷᱮᱱᱮᱢ ᱯᱷᱳᱱ ᱠᱮᱜᱼᱟ᱾ ᱟᱨ ᱩᱱᱤ ᱵᱟᱹᱦᱩᱣᱟᱜ ᱱᱚᱢᱵᱚᱨᱮᱢ ᱧᱟᱢ ᱠᱟᱱᱟ, ᱱᱚᱣᱟ ᱠᱚ ᱡᱚᱛᱚ ᱡᱟᱦᱟᱸ ᱛᱤᱱᱟᱹᱜ ᱜᱮᱢ ᱯᱷᱳᱱ ᱟᱠᱟᱫᱼᱟ, ᱤᱧᱟᱹᱜ CDR, ᱤᱧᱟᱹᱜ ᱯᱷᱳᱱ ᱨᱮ ᱤᱧᱟᱹᱜ ᱠᱟᱯᱷᱤ ᱥᱴᱳᱨᱮᱡᱽ ᱢᱮᱱᱟᱜᱼᱟ, ᱡᱚᱛᱚ ᱢᱮᱱᱟᱜᱼᱟ, ᱤᱧ ᱢᱮᱛᱟᱭ ᱠᱟᱱᱟ᱾ ᱟᱢ ᱤᱧ ᱥᱟᱞᱟᱜ ᱟᱞᱚᱢ ᱯᱷᱩᱴᱨᱤᱧ ᱢᱮᱛᱟᱭ ᱠᱟᱱᱟ, ᱟᱢᱟᱜ ᱱᱤᱭᱩᱡᱽ ᱠᱚ ᱛᱟᱢ ᱵᱚᱱᱫ ᱞᱮ ᱯᱟᱲᱟᱜᱼᱟ, ᱤᱧ ᱢᱮᱛᱟᱭ ᱠᱟᱱᱟ, ᱱᱤᱭᱩᱡᱽ ᱠᱚ ᱯᱷᱤᱭᱩᱡᱽ ᱩᱛᱟᱹᱨᱚᱜᱼᱟ᱾ ᱟᱫᱚ ᱱᱚᱣᱟ ᱠᱷᱚᱵᱚᱨ ᱤᱧ ᱢᱟᱲᱟᱝ ᱵᱟᱹᱧ ᱯᱷᱞᱟᱥᱮᱫ ᱛᱟᱦᱮᱱ, ᱵᱟᱹᱧ ᱤᱭᱟᱹᱭᱮᱫ ᱛᱟᱦᱮᱱ᱾ ᱱᱤᱭᱟᱹ ᱵᱟᱨ ᱥᱤᱧ ᱧᱮᱞ ᱠᱮᱜᱼᱟ, ᱩᱱᱠᱩ ᱠᱚ ᱯᱟᱹᱴᱤ ᱟᱠᱟᱱᱟ ᱟᱹᱰᱤ ᱡᱳᱨ᱾ ᱛᱟᱨᱯᱚᱨᱮ ᱩᱱᱤ ᱡᱟᱦᱟᱸ ᱩᱱᱤ ᱠᱚᱲᱟ, ᱩᱱᱤ ᱟᱡ ᱯᱟᱹᱴᱤ ᱛᱟᱦᱮᱱᱟ ᱢᱤᱰᱤᱭᱟ ᱵᱟᱞᱟ, ᱩᱱᱤ ᱵᱟᱹᱦᱩᱣᱟᱜ ᱱᱚᱢᱵᱚᱨ ᱧᱟᱢ ᱨᱮ ᱥᱟᱠᱥᱮᱥ ᱮᱱᱟᱭ᱾ ᱟᱫᱚ ᱟᱠᱚ ᱯᱟᱹᱨᱤᱥ ᱠᱟᱱ ᱜᱮᱭᱟ ᱠᱚ, ᱮᱱᱦᱚᱸ ᱵᱟᱹᱲᱤᱡ ᱠᱟᱹᱢᱤ ᱥᱟᱱᱟᱭᱮ ᱠᱟᱱᱟ᱾ ᱱᱤᱛᱚᱜ ᱢᱟ ᱵᱟᱨᱭᱟ ᱯᱮᱭᱟ ᱠᱚᱲᱟ ᱠᱚ ᱞᱟᱜᱟᱣ ᱠᱟᱱᱟ ᱩᱱᱤᱭᱟᱜ ᱯᱤᱪᱷᱤ ᱨᱮ᱾ ᱥᱮᱢ ᱯᱟᱹᱨᱤᱥ, ᱢᱤᱫᱴᱤᱡ ᱯᱟᱹᱨᱤᱥ ᱦᱚᱲ, ᱟᱨ ᱵᱟᱹᱲᱤᱡ ᱠᱟᱹᱢᱤ ᱥᱟᱱᱟᱭᱮᱫ ᱠᱚᱣᱟ᱾ ᱟᱨ ᱤᱧ ᱛᱤᱱᱟᱹᱜ ᱤᱧ ᱥᱚᱛᱚᱧ ᱢᱮᱱᱮᱫᱼᱟ ᱪᱮ ᱵᱟᱹᱧ ᱢᱮᱱᱮᱫᱼᱟ, ᱱᱚᱣᱟ ᱫᱚ ᱤᱧᱟᱹᱜ ᱯᱷᱳᱱ ᱨᱮ ᱟᱠᱚ ᱥᱟᱞᱟᱜ ᱪᱮᱫ ᱞᱮᱠᱟ ᱠᱟᱛᱷᱟ ᱵᱟᱨᱛᱟ, ᱚᱠᱟ ᱴᱟᱭᱤᱢ ᱨᱮ ᱦᱩᱭᱩᱜ ᱠᱟᱱᱟ, ᱚᱠᱚᱭ ᱥᱟᱞᱟᱜ ᱠᱟᱛᱷᱟ ᱵᱟᱨᱛᱟ, ᱚᱠᱚᱭ ᱧᱤᱫᱟᱹᱭ ᱯᱷᱳᱱᱟᱹᱧ ᱠᱟᱱᱟ, ᱚᱠᱚᱭ ᱫᱤᱱ ᱵᱮᱲᱟᱭ ᱯᱷᱳᱱᱟᱹᱧ ᱠᱟᱱᱟ, ᱚᱠᱚᱭ ᱛᱤᱱ ᱡᱚᱦᱚᱜ ᱯᱷᱳᱱᱟᱹᱧ ᱠᱟᱱᱟ, ᱥᱟᱱᱟᱢ ᱨᱮᱠᱚᱨᱰᱤᱝ ᱢᱮᱱᱟᱜᱼᱟ᱾ ᱤᱧ ᱚᱠᱚᱭ ᱦᱚᱸ ᱵᱞᱮᱠᱢᱮᱞ ᱫᱚ ᱵᱟᱭ ᱥᱟᱱᱟᱧ ᱠᱟᱱᱟ, ᱠᱤᱱᱛᱩ ᱤᱧ ᱢᱤᱢᱤᱫ ᱫᱷᱟᱣ ᱠᱚ ᱫᱷᱳᱠᱟᱧᱟ ᱱᱩᱠᱩ᱾ ᱚᱱᱟ ᱪᱤᱠᱟᱹ ᱱᱩᱠᱩ ᱟᱠᱚᱣᱟᱜ ᱠᱮᱨᱮᱠᱴᱟᱨ ᱚᱠᱟ ᱞᱮᱠᱟᱱ ᱜᱮᱭᱟ, ᱱᱩᱠᱩ ᱥᱚᱢᱟᱡᱽ ᱥᱩᱥᱟᱹᱨᱤᱭᱟᱹ ᱠᱚ ᱚᱰᱚᱠᱚᱜ ᱠᱟᱱᱟ, ᱱᱤᱭᱩᱡᱽ ᱵᱟᱞᱟ ᱠᱚ ᱚᱰᱚᱠᱚᱜ ᱠᱟᱱᱟ, ᱦᱮᱸ ᱪᱮ? ᱱᱤᱭᱩᱡᱽ ᱯᱮ ᱟᱨ ᱫᱩᱱᱤᱭᱟᱹ ᱦᱚᱲ ᱵᱮᱠᱩᱯ ᱛᱮᱭᱟᱨ ᱠᱚᱯᱮ᱾ ᱥᱟᱞᱟ ᱚᱥᱩᱵᱤᱫᱷᱟ ᱨᱮ ᱢᱤᱫᱴᱤᱡ ᱦᱚᱲ ᱪᱮᱫ ᱞᱮᱠᱟᱨᱮ ᱚᱣᱟᱨᱚᱜ ᱟᱭ, ᱵᱟᱧᱪᱟᱜᱼᱟ, ᱚᱱᱟ ᱨᱮᱱᱟᱜ ᱫᱤᱥ ᱦᱩᱫᱤᱥ ᱢᱟ ᱵᱟᱯᱮ ᱞᱟᱹᱭ ᱫᱟᱲᱮᱭᱟᱜ ᱠᱟᱱᱟ ᱪᱮ? ᱟᱯᱮ ᱥᱟᱞᱟ ᱡᱚᱛᱚ E grade ᱪᱮ D grade ᱪᱮ ᱪᱤᱞᱤ ᱜᱨᱮᱰ, ᱢᱟᱱᱮ ᱱᱤᱭᱟᱨᱞᱤ ᱯᱷᱮᱞ ᱵᱟᱞᱟ ᱥᱴᱩᱰᱮᱱᱴ, ᱡᱚᱛᱚ ᱥᱚᱢᱟᱡᱽ ᱥᱩᱥᱟᱹᱨᱤᱭᱟᱹ ᱯᱮ ᱚᱰᱚᱠ ᱟᱠᱟᱱᱟ, ᱚᱠᱚᱭ ᱱᱤᱭᱩᱡᱽ ᱯᱮ ᱚᱰᱚᱠ ᱟᱠᱟᱱᱟ, ᱪᱮᱫ ᱯᱮ ᱚᱰᱚᱠ ᱟᱠᱟᱱᱟ᱾ ᱤᱧ ᱦᱚᱸ ᱢᱟᱥ ᱠᱚᱢᱤᱭᱩᱱᱤᱠᱮᱥᱚᱱ ᱮᱱᱰ ᱡᱟᱨᱱᱟᱞᱤᱡᱚᱢ ᱠᱳᱨᱥ ᱤᱧ ᱠᱚᱨᱟᱣ ᱟᱠᱟᱫᱼᱟ, ᱱᱤᱭᱩᱡᱽ ᱨᱮᱱᱟᱜ ᱞᱟᱭᱥᱮᱱᱥ ᱤᱧ ᱚᱰᱚᱠᱟ, ᱟᱨ ᱤᱧ ᱫᱚ ᱱᱤᱭᱩᱡᱽ ᱵᱟᱞᱟ ᱠᱚᱣᱟᱜ ᱱᱤᱭᱩᱡᱽ ᱤᱧ ᱚᱰᱚᱠᱟ᱾ ᱟᱯᱮ ᱥᱟᱞᱟᱜ ᱟᱯᱮ ᱚᱲᱟᱜ ᱨᱮ, ᱟᱯᱮ ᱟᱥᱯᱟᱥ ᱨᱮ ᱪᱮᱫ ᱯᱮ ᱪᱤᱠᱟᱹᱭᱮᱫᱼᱟ, ᱛᱤᱱᱟᱹᱜ ᱯᱮ ᱡᱚᱢᱮᱫᱼᱟ, ᱛᱤᱱᱟᱹᱜ ᱯᱮ ᱧᱩᱭᱮᱫᱼᱟ, ᱛᱤᱱᱟᱹᱜ ᱚᱠᱟᱨᱮ ᱵᱩᱭᱛᱩᱝ ᱟᱛᱮ ᱞᱟᱢᱴᱟ ᱟᱛᱮ ᱯᱮ ᱜᱤᱛᱤᱡ ᱵᱟᱲᱟᱭ ᱠᱟᱱᱟ, ᱦᱮᱸ ᱪᱮ? ᱟᱨ ᱛᱤᱱᱟᱹᱜ ᱴᱤ ᱮᱨᱟ ᱯᱮ ᱧᱟᱢ ᱡᱚᱝ ᱠᱟᱱᱟ, ᱱᱤᱡᱮᱨ ᱚᱲᱟᱜ ᱨᱮᱱ ᱮᱨᱟ ᱥᱟᱞᱟᱜ ᱪᱮᱫ ᱞᱮᱠᱟ ᱯᱮ ᱵᱮᱵᱚᱦᱟᱨᱮᱫᱼᱟ, ᱛᱤᱱᱟᱹᱜ ᱯᱮ ᱫᱟᱞ ᱛᱚᱞᱮᱫ ᱠᱚᱣᱟ, ᱛᱤᱱᱟᱹᱜ ᱯᱮ ᱞᱤᱸᱵᱩᱫᱮᱫ ᱠᱚᱣᱟ, ᱟᱨ ᱵᱟᱦᱨᱮ ᱨᱮ ᱛᱤᱱᱟᱹᱜ ᱴᱤ ᱮᱨᱟ ᱠᱚ ᱛᱟᱦᱮᱱ ᱠᱟᱱᱟ ᱛᱟᱯᱮ, ᱟᱨ ᱟᱯᱮᱭᱟᱜ ᱵᱟᱥᱛᱚᱵᱤᱠᱛᱟ ᱞᱟᱭᱤᱯᱷ ᱨᱮ ᱪᱮᱫ ᱛᱟᱯᱮ ᱦᱩᱭᱩᱜᱼᱟ, ᱚᱱᱟ ᱱᱤᱭᱩᱡᱽ ᱤᱧ ᱫᱩᱧ ᱛᱮᱭᱟᱨᱟ᱾ ᱤᱧ ᱨᱮᱱ ᱱᱤᱛᱚᱜ ᱫᱚ ᱠᱟᱯᱷᱤ ᱜᱮ ᱫᱩᱥᱢᱟᱱ ᱫᱚᱠᱚ ᱵᱟᱲᱦᱟᱣ ᱮᱱᱟ᱾ ᱪᱮᱫ ᱞᱮᱠᱟ ᱨᱮᱠᱚ ᱵᱟᱲᱦᱟᱣ ᱮᱱᱟ? ᱚᱱᱟ ᱢᱤᱰᱤᱭᱟ ᱵᱟᱞᱟ ᱵᱟᱹᱦᱩ, ᱩᱱᱤ ᱵᱟᱢᱵᱟᱞ ᱠᱷᱟᱹᱛᱤᱨ ᱛᱮ ᱩᱱᱤ ᱟᱹᱰᱤ ᱰᱷᱮᱨ ᱠᱚᱲᱟᱭ ᱨᱤᱡᱷᱟᱹᱣ ᱟᱠᱟᱫ ᱠᱚᱣᱟ ᱟᱨ ᱤᱧᱟᱹᱜ ᱮᱜᱮᱱᱥᱴ ᱨᱮ ᱤᱧ ᱫᱟᱞ ᱦᱚᱪᱚᱧ ᱠᱟᱱᱟ ᱟᱠᱚᱣᱟᱜ ᱪᱷᱚᱠᱚ ᱨᱮ᱾ ᱤᱧᱮ ᱫᱟᱞ ᱦᱚᱪᱚᱧ ᱠᱟᱱᱟ᱾ ᱪᱮᱫ ᱮ ᱯᱷᱚᱞᱥ ᱢᱤᱫᱴᱤᱡ ᱨᱮᱯ ᱮᱞᱤᱜᱮᱥᱚᱱ ᱮ ᱞᱟᱜᱟᱣ ᱟᱠᱟᱫᱼᱟ, ᱞᱟᱜᱟᱣ ᱦᱚᱪᱚᱱᱮ᱾ ᱤᱧ ᱢᱮᱱᱮ ᱤᱧ ᱯᱷᱚᱞᱥᱞᱤ ᱨᱮᱯ ᱮᱞᱤᱜᱮᱥᱚᱱ ᱠᱚ ᱞᱟᱜᱟᱣᱮᱫᱼᱟ ᱟᱨᱮ, ᱤᱧᱟᱹᱜ ᱵᱤᱥᱚᱭ ᱢᱤᱫᱴᱤᱡ ᱱᱤᱭᱩᱡᱽ ᱚᱰᱚᱠ ᱯᱮ, ᱛᱤᱥᱤᱧ ᱨᱮᱯ ᱮ ᱠᱟᱱᱟ, ᱛᱤᱥ ᱯᱮ ᱪᱮᱠᱟ ᱠᱤᱫᱤᱧᱟ, ᱫᱟᱞ ᱠᱤᱫᱤᱧᱟ ᱯᱮ, ᱪᱮᱠᱟ ᱠᱤᱫᱤᱧᱟ ᱯᱮ᱾ ᱩᱱᱤ ᱱᱤᱭᱩᱡᱽ ᱵᱟᱞᱟ ᱡᱚᱛᱚᱧ ᱢᱮᱛᱟ ᱠᱚ ᱠᱟᱱᱟ, ᱤᱧᱟᱹᱜ ᱵᱤᱥᱚᱭ ᱛᱮ ᱟᱯᱮ ᱱᱤᱭᱩᱡᱽ ᱵᱟᱞᱟ ᱮᱨᱟ ᱨᱮᱯ ᱮᱞᱤᱜᱮᱥᱚᱱ ᱮ ᱞᱟᱜᱟᱣ ᱠᱮᱜᱼᱟ, ᱫᱟᱞ ᱦᱚᱪᱚᱭᱤᱧ ᱠᱟᱱᱟᱭ, ᱛᱚᱞ ᱦᱚᱪᱚᱭᱤᱧ ᱠᱟᱱᱟᱭ, ᱨᱳᱰ ᱨᱮ, ᱦᱚᱨ ᱨᱮ, ᱰᱟᱦᱟᱨ ᱨᱮ, ᱫᱤᱱ ᱵᱮᱲᱟ 2ᱴᱟ ᱞᱮᱠᱟ, ᱦᱮᱸ ᱪᱮ? ᱮᱱᱠᱷᱟᱱ ᱚᱱᱟ ᱨᱮᱱᱟᱜ ᱢᱤᱫᱴᱮᱱ ᱱᱤᱭᱩᱡᱽ ᱛᱮᱭᱟᱨ ᱯᱮ ᱟᱨ ᱜᱚᱴᱟ ᱯᱷᱮᱞᱟᱣ ᱯᱮ, ᱦᱮᱸ ᱪᱮ? ᱟᱨ ᱤᱧ ᱟᱵᱚ ᱥᱟᱱᱛᱟᱲ ᱦᱚᱲ ᱡᱟᱦᱟᱸᱭ ᱩᱯᱚᱨᱮ ᱱᱟᱦᱟᱪᱟᱨ ᱦᱩᱭᱩᱜᱼᱟ, ᱩᱱᱠᱩ ᱫᱚᱧ ᱜᱚᱲᱚ ᱟᱠᱚ ᱜᱮᱭᱟ, ᱦᱮᱸ ᱪᱮ? ᱡᱟᱦᱟᱸᱭ ᱦᱚᱲ ᱥᱟᱹᱨᱤᱛᱮ ᱨᱮᱯᱮᱫ ᱠᱚᱣᱟᱭ, ᱥᱟᱹᱨᱤᱛᱮ ᱨᱮᱯᱮᱫ ᱠᱚᱣᱟᱭ, ᱩᱱᱤ ᱫᱚ ᱯᱩᱪᱩᱡᱚᱜ ᱠᱟᱱᱟᱭ, ᱦᱮᱸ ᱪᱮ? ᱩᱱᱤ ᱫᱚ ᱯᱩᱪᱩᱡᱚᱜ ᱠᱟᱱᱟ᱾ ᱟᱨ ᱡᱟᱦᱟᱸᱭ ᱦᱚᱲ ᱥᱟᱫᱟ ᱥᱤᱫᱟᱹ ᱥᱟᱹᱨᱤ ᱜᱮ ᱥᱚᱛᱚ ᱨᱚᱲᱮ ᱨᱚᱲᱟ, ᱩᱱᱤ ᱫᱚ ᱫᱟᱞ ᱛᱚᱞ ᱦᱩᱭᱩᱜᱼᱟ ᱩᱱᱤ ᱩᱯᱚᱨᱮ, ᱦᱮᱸ ᱪᱮ? ᱩᱱᱤ ᱫᱚ ᱦᱚᱨ ᱰᱟᱦᱟᱨ ᱨᱮᱵᱚ ᱮᱥᱮᱫᱮᱭᱟ ᱟᱨ ᱵᱚ ᱴᱷᱩᱠᱟᱹᱣᱮᱭᱟ ᱟᱨ ᱵᱚ ᱵᱚᱫᱱᱟᱢᱮᱭᱟ, ᱦᱮᱸ ᱪᱮ? ᱵᱟᱦ, ᱟᱹᱰᱤ ᱛᱟᱡᱟ ᱠᱟᱛᱷᱟ ᱠᱟᱱᱟ᱾ ᱧᱮᱞᱮᱫ ᱟᱹᱧ ᱟᱯᱮ ᱛᱤᱱᱟᱹᱜ ᱵᱟᱞᱟ, ᱚᱠᱟ ᱞᱮᱠᱟᱱ ᱱᱤᱭᱩᱡᱽ ᱵᱟᱞᱟ ᱦᱚᱲ ᱠᱟᱱᱟ ᱯᱮ, ᱦᱮᱸ ᱪᱮ? ᱤᱧᱟᱹᱜ ᱱᱤᱭᱩᱡᱽ ᱵᱟᱞᱟ ᱟᱯᱮ ᱫᱟᱜ ᱵᱟᱹᱧ ᱧᱩ ᱦᱚᱪᱚ ᱟᱠᱟᱫ ᱯᱮᱭᱟ ᱪᱮ? ᱤᱧᱟᱹᱜ ᱧᱩᱛᱩᱢ ᱦᱚᱸ ᱴᱷᱤᱠᱟᱹ ᱫᱟᱲᱮᱭᱟᱜ ᱯᱮ ᱪᱮᱫ ᱞᱮᱠᱟᱱ ᱦᱚᱲ ᱠᱟᱹᱱᱟᱹᱧ ᱥᱮ᱾ ᱛᱚ ᱱᱤᱭᱩᱡᱽ ᱵᱟᱞᱟ ᱠᱚᱣᱟᱜ ᱤᱧ ᱱᱤᱭᱩᱡᱽ ᱛᱮᱭᱟᱨᱟᱹᱧ ᱟᱨ ᱩᱱᱠᱩᱣᱟᱜ ᱯᱷᱤᱭᱩᱡᱽ ᱤᱧ ᱚᱴᱟᱝᱟ᱾ ᱩᱱᱠᱩ ᱚᱠᱚᱭ ᱦᱚᱲ ᱪᱮᱫ ᱞᱮᱠᱟᱱ ᱦᱚᱲ ᱠᱟᱱᱟᱭ, ᱩᱱᱤᱭᱟᱜ ᱰᱤᱴᱮᱞᱥ ᱨᱮᱠᱚᱨᱰᱤᱝ ᱡᱚᱛᱚᱣᱟᱜ ᱤᱧ ᱚᱱᱟ ᱫᱚᱦᱚ ᱨᱮᱱᱟᱜ ᱤᱧ ᱪᱮᱥᱴᱟᱭᱟ᱾ ᱤᱧ ᱴᱷᱮᱱ ᱠᱚ ᱯᱷᱳᱱᱟ, ᱢᱟᱱᱮ ᱚᱱᱟ ᱨᱮᱠᱚᱨᱰᱤᱝᱚᱜᱼᱟ᱾ ᱜᱚᱡ ᱠᱷᱟᱱ ᱠᱚ ᱜᱚᱡᱤᱧᱟ, ᱤᱧ ᱫᱚ ᱜᱚᱡᱤᱧ ᱨᱮᱦᱚᱸ ᱠᱚ, ᱜᱚᱡ ᱟᱠᱟᱫᱤᱧ ᱠᱷᱟᱱ ᱠᱚ ᱰᱚᱵᱚᱞ ᱯᱟᱣᱟᱨᱯᱷᱩᱞ ᱦᱚᱲᱤᱧ ᱛᱮᱭᱟᱨᱚᱜᱼᱟ᱾ ᱤᱧᱟᱹᱜ ᱟᱛᱢᱟ ᱦᱚᱸ ᱟᱛᱢᱟ ᱵᱷᱚᱴᱠᱟᱜᱼᱟ᱾ ᱤᱧ ᱚᱱᱠᱟᱱ ᱠᱟᱹᱢᱤᱧ ᱠᱟᱹᱢᱤ ᱫᱟᱲᱮᱭᱟᱜᱼᱟ ᱡᱟᱦᱟᱸ ᱪᱮ ᱯᱩᱞᱤᱥ ᱦᱚᱸ ᱵᱟᱭ ᱥᱟᱵ ᱫᱟᱲᱮᱭᱟᱜᱼᱟ᱾ ᱦᱮᱸ ᱪᱮ? ᱯᱩᱞᱤᱥ ᱢᱟ ᱚᱱᱫᱷᱚ ᱵᱤᱥᱥᱟᱥ ᱮ ᱢᱮᱛᱟᱜ ᱠᱟᱱᱟ ᱤᱧᱟᱹᱜ ᱠᱟᱹᱢᱤ ᱢᱟ, ᱵᱚᱸᱜᱟ ᱵᱩᱨᱩ ᱠᱟᱹᱢᱤ ᱢᱟ᱾ ᱵᱚᱸᱜᱟ ᱵᱩᱨᱩᱧ ᱠᱟᱹᱢᱤ ᱟᱠᱟᱫ ᱪᱮ? ᱦᱮᱸ ᱪᱮ? ᱱᱚᱣᱟ ᱛᱚᱛᱠᱟ ᱥᱮᱫ ᱯᱚᱥᱟᱜᱚᱜᱼᱟ᱾ ᱵᱟᱯᱮ ᱴᱷᱤᱠᱟᱹ ᱫᱟᱲᱮᱭᱟᱜᱼᱟ ᱚᱠᱚᱭᱮ ᱫᱟᱞ ᱯᱚᱥᱟᱜ ᱠᱮᱜᱼᱟ ᱪᱮ? ᱱᱚᱰᱮ ᱯᱩᱞᱤᱥ ᱠᱮᱥ ᱦᱚᱸ ᱛᱟᱯᱮ ᱡᱟᱦᱟᱸ ᱛᱤᱱᱟᱹᱜ ᱯᱚᱭᱥᱟ ᱮᱢᱟ ᱠᱚᱯᱮ ᱥᱮ ᱯᱩᱞᱤᱥ, ᱪᱮᱫ ᱦᱚᱸ ᱯᱷᱟᱭᱫᱟ ᱵᱟᱭ ᱦᱩᱭᱩᱜᱼᱟ᱾ ᱟᱯᱮ ᱱᱤᱭᱩᱡᱽ ᱵᱟᱞᱟ ᱟᱨ ᱡᱟᱦᱟᱸᱭ ᱪᱷᱳᱴᱟ ᱢᱳᱴᱟ ᱥᱚᱢᱟᱡᱽ ᱥᱩᱥᱟᱹᱨᱤᱭᱟᱹ, ᱡᱟᱦᱟᱸ ᱱᱤᱭᱩᱡᱽ ᱵᱟᱞᱟ ᱢᱳᱵᱟᱭᱤᱞ ᱛᱮᱠᱚ ᱚᱰᱚᱠ ᱟᱠᱟᱫ ᱱᱤᱭᱩᱡᱽ, ᱢᱳᱵᱟᱭᱤᱞ ᱵᱟᱞᱟ ᱱᱤᱭᱩᱡᱽ ᱟᱨ ᱥᱚᱢᱟᱡᱽ ᱥᱩᱥᱟᱹᱨᱤᱭᱟᱹ ᱟᱨ ᱡᱟᱦᱟᱸᱭ ᱜᱮ ᱛᱟᱵᱚ ᱥᱳᱥᱟᱞ ᱮᱠᱴᱤᱵᱷᱤᱴᱤᱥ ᱠᱚ, ᱮᱠᱴᱤᱵᱷᱤᱥᱴ ᱠᱚ ᱫᱮᱠᱷᱟᱜ ᱠᱟᱱᱟ ᱪᱮ, ᱱᱩᱠᱩᱣᱟᱜ ᱤᱧ ᱧᱮᱞᱮᱫ ᱪᱮᱫ ᱞᱮᱠᱟ ᱛᱟᱠᱚ ᱟᱠᱚᱣᱟᱜ ᱛᱟᱲ, ᱦᱮᱸ ᱪᱮ, ᱩᱱᱠᱩᱣᱟᱜ ᱱᱤᱭᱩᱡᱽ ᱤᱧ ᱛᱮᱭᱟᱨᱟ᱾ ᱜᱚᱡᱤᱧ ᱢᱟᱠᱚ, ᱤᱧ ᱵᱟᱹᱧ ᱵᱚᱨᱚᱜ ᱠᱟᱱᱟ ᱜᱩᱡᱩᱜ᱾ ᱛᱤᱱᱟᱹᱜ ᱜᱚᱡ ᱥᱟᱱᱟᱭᱮᱫ ᱯᱮ, ᱦᱤᱡᱩᱜ ᱯᱮ, ᱦᱮᱸ ᱪᱮ᱾ ᱤᱧ ᱢᱟ ᱩᱱᱤ ᱢᱤᱰᱤᱭᱟ ᱵᱟᱞᱟᱭ ᱜᱚᱡᱤᱧ ᱠᱟᱱᱟ ᱯᱩᱨᱟᱹ, ᱟᱡ ᱵᱟᱹᱦᱩ ᱟᱨ ᱟᱡ ᱮᱨᱟ ᱢᱮᱥᱟ ᱟᱛᱮ ᱫᱟᱞ ᱛᱚᱞ ᱦᱚᱪᱚᱭᱤᱧ ᱠᱟᱱᱟ ᱠᱤᱱ᱾ ᱩᱱᱠᱤᱱ ᱥᱟᱞᱟ ᱥᱮᱠᱥ ᱨᱮᱠᱮᱴ ᱠᱤᱱ ᱯᱷᱮᱞᱟᱣᱮᱫᱼᱟ, ᱩᱱᱠᱤᱱ ᱤᱧ ᱫᱟᱞ ᱛᱚᱞ ᱥᱟᱱᱟᱭᱮᱫ ᱠᱤᱱᱟ, ᱦᱮᱸ ᱪᱮ᱾ ᱱᱚᱣᱟ ᱠᱚᱛᱮ ᱜᱮ ᱟᱹᱥᱩᱞᱚᱜ ᱵᱤᱱ᱾ ᱟᱨ ᱵᱟᱦᱨᱮ ᱨᱮ ᱫᱷᱚᱨᱢᱚ ᱥᱮᱵᱟ ᱫᱮᱠᱷᱟᱣ ᱵᱤᱱ, ᱟᱨ ᱱᱤᱭᱩᱡᱽ ᱵᱟᱞᱟᱜ ᱵᱤᱱ, ᱦᱟᱹᱱᱤ ᱪᱟᱯᱩᱭ ᱵᱤᱱ, ᱱᱟᱹᱭ ᱪᱟᱯᱩᱭ ᱵᱤᱱ᱾ ᱥᱟᱞᱟ, ᱟᱹᱣᱨᱤ ᱠᱚ ᱫᱟᱞ ᱢᱮᱭᱟ ᱦᱟᱯᱮᱱᱟᱜ᱾ ᱱᱤᱭᱩᱡᱽ ᱱᱤᱛᱚᱜ ᱢᱟ ᱢᱮᱱᱟᱜ ᱛᱟᱢ, ᱩᱠᱩ ᱩᱛᱟᱹᱨ ᱮᱱᱟ ᱪᱮ? ᱱᱤᱛᱚᱜ ᱢᱟ ᱵᱟᱢ ᱚᱰᱚᱠᱚᱜ ᱠᱟᱱᱟ, ᱱᱤᱭᱩᱡᱽ ᱢᱟ ᱵᱟᱢ ᱛᱮᱭᱟᱨ ᱫᱟᱲᱮᱭᱟᱜ ᱠᱟᱱᱟ᱾ ᱰᱟᱠᱮ ᱯᱟᱹᱪᱷᱞᱟᱹ ᱨᱮᱢ ᱤᱭᱟᱹᱢ ᱛᱮᱭᱟᱨ ᱠᱟᱱᱟ, ᱢᱟᱱᱮ ᱚᱞᱤ ᱨᱟᱭᱴᱟᱨ, ᱦᱮᱸ ᱪᱮ? ᱧᱮᱞᱮᱫ ᱢᱮᱭᱟ ᱞᱟᱝ᱾ ᱟᱢ ᱵᱷᱟᱹᱵᱤ ᱠᱟᱜ ᱢᱮ, कच्ची गोली तो हम नहीं खेले हैं। ᱛᱮᱦᱮᱧ ᱟᱢᱟᱜ, अरे, अपना इलाका में तो कुत्ता भी शेर बनता है। ᱤᱧ ᱫᱚ ᱱᱚᱣᱟ ᱪᱮᱠᱟ ᱥᱮᱨᱤᱧ ᱵᱩᱡᱷᱟᱹᱣᱮᱫᱼᱟ, ᱤᱧ ᱜᱷᱮᱨᱟᱣ ᱵᱟᱠᱷᱨᱟ ᱠᱚᱢ ᱥᱮ ᱠᱚᱢ 100 ᱡᱚᱱ ᱠᱚ ᱡᱟᱣᱨᱟ ᱞᱮᱱᱟ᱾ ᱟᱨᱮ, 100ᱴᱤ ᱠᱩᱛᱛᱟ ᱢᱮᱥᱟ ᱛᱮᱜᱮ ᱢᱤᱫᱴᱤᱡ ᱥᱮᱨ ᱠᱚ ᱜᱷᱮᱨᱟᱣ ᱫᱟᱲᱮᱭᱟᱭᱟ᱾ ᱤᱧᱟᱹᱜ ᱤᱱᱟᱹᱜ ᱠᱳᱣᱟᱞᱤᱴᱤ ᱢᱮᱱᱟᱜᱼᱟ᱾ ᱴᱷᱤᱠ, ᱪᱮᱫ ᱦᱚᱸ ᱵᱟᱝ ᱠᱟᱱᱟ᱾ Good bye.